ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱢᱟ ᱥᱟᱹᱜᱩᱱ ᱫᱟᱨᱟᱢ ᱛᱟᱦᱮᱱ ᱠᱟᱱᱟ, ᱥᱟᱶᱛᱮ ᱥᱟᱹᱜᱩᱱ ᱡᱚᱦᱟᱨ᱾ ᱛᱮᱦᱮᱧ ᱟᱯᱮ ᱠᱚ ᱛᱟᱞᱟᱨᱤᱧ ᱟᱹᱜᱩ ᱟᱠᱟᱫᱮᱭᱟ, ᱡᱟᱣ ᱞᱮᱠᱟ ᱜᱮ ᱟᱯᱮ ᱠᱚᱣᱟᱜ ᱠᱩᱠᱞᱤ ᱨᱮᱱᱟᱜ ᱛᱮᱞᱟᱭ ᱮᱢ ᱮᱫᱟ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱜᱚᱢᱠᱮ ᱢᱟ ᱡᱚᱦᱟᱨ ᱜᱮ᱾ ᱦᱮᱸ, ᱢᱟ ᱡᱚᱦᱟᱨ᱾ ᱟᱫᱚ ᱛᱮᱦᱮᱧ ᱱᱟᱜ ᱠᱷᱟᱱ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱧᱮᱧᱮᱞᱤᱭᱟᱹ ᱠᱚ ᱱᱚᱝᱠᱟ ᱠᱩᱠᱞᱤ ᱠᱚ ᱫᱚᱦᱚ ᱟᱠᱟᱫᱟ᱾ ᱥᱚᱧᱡᱤᱛ ᱦᱟᱸᱥᱫᱟ ᱠᱩᱠᱞᱤ ᱫᱚᱦᱚ ᱟᱠᱟᱫᱟᱭ, ᱜᱚᱢᱠᱮ, ᱦᱟᱺᱰᱤ ᱨᱮᱱᱟᱜ ᱵᱚᱸᱜᱟ ᱵᱩᱨᱩ ᱥᱮ ᱪᱚᱰᱚᱨ ᱫᱚ ᱛᱤᱥ ᱠᱷᱚᱱᱟᱜ ᱮᱛᱚᱦᱚᱵ ᱟᱠᱟᱱᱟ? ᱱᱚᱜᱼᱚ ᱱᱟ ᱵᱟᱠᱷᱨᱟ ᱛᱮ ᱠᱟᱹᱴᱤᱡ ᱮᱢ ᱞᱟᱹᱭ ᱛᱟᱵᱚᱱᱟ᱾ ᱟᱹᱰᱤ ᱱᱟᱯᱟᱭ ᱠᱟᱛᱷᱟ, ᱱᱟᱯᱟᱭ ᱠᱩᱠᱞᱤ᱾ ᱟᱫᱚ ᱱᱟᱦᱟᱜ ᱛᱤᱥ ᱠᱷᱚᱱ ᱞᱟᱹᱭ ᱛᱮᱫᱚ ᱟᱵᱚ ᱥᱟᱞ ᱛᱟᱹᱨᱤᱠᱷ ᱫᱚ ᱦᱟᱸᱜ ᱵᱟᱵᱚᱱ ᱢᱮᱱ ᱫᱟᱲᱮᱭᱟᱜᱼᱟ᱾ ᱟᱪᱪᱷᱟ᱾ ᱛᱚ ᱡᱟᱦᱟᱸ ᱦᱤᱞᱳᱜ ᱦᱟᱸᱥ ᱦᱟᱸᱥᱤᱞ ᱪᱮᱬᱮ ᱦᱚᱯᱚᱱ ᱢᱟᱱᱣᱟ, ᱯᱤᱞᱪᱩ ᱦᱟᱲᱟᱢ ᱯᱤᱞᱪᱩ ᱵᱩᱲᱦᱤ ᱱᱚᱣᱟ ᱚᱛ ᱨᱮ ᱞᱤᱴᱟᱹ ᱜᱚᱸᱥᱟᱭᱟᱜ ᱦᱮᱯᱟᱡᱚᱛ ᱨᱮᱠᱤᱱ ᱦᱟᱨᱟ ᱵᱩᱨᱩᱭᱮᱱᱟ, ᱩᱱᱠᱤᱱ ᱵᱚᱭᱦᱟ ᱠᱚᱲᱟ ᱵᱚᱭᱦᱟ ᱠᱩᱲᱤ ᱯᱤᱞᱪᱩ ᱦᱟᱲᱟᱢ ᱯᱤᱞᱪᱩ ᱵᱩᱲᱦᱤ ᱵᱟᱯᱞᱟ ᱠᱤᱱ ᱞᱟᱹᱜᱤᱫ ᱛᱮᱜᱮ ᱞᱤᱴᱟᱹ ᱜᱚᱸᱥᱟᱭ ᱫᱚ ᱚᱱᱟ ᱦᱟᱺᱰᱤ ᱨᱮᱱᱟᱜ ᱫᱚᱭ ᱩᱭᱦᱟᱹᱨ ᱞᱮᱫ ᱛᱟᱦᱮᱸᱫ᱾ ᱩᱭᱦᱟᱹᱨ ᱞᱮᱫ ᱛᱟᱦᱮᱸᱫ᱾ ᱟᱫᱚ ᱩᱱᱠᱤᱱ ᱜᱮ ᱦᱟᱸᱜ ᱵᱤᱨ ᱛᱮ ᱤᱫᱤ ᱠᱟᱛᱮ ᱨᱟᱱᱩ ᱨᱟᱱᱮ ᱛᱟᱲᱟᱣ ᱟᱹᱜᱩ ᱦᱚᱪᱚ ᱞᱮᱫ ᱠᱤᱱᱟ᱾ ᱟᱨ ᱥᱟᱜᱟᱫ ᱪᱟᱣᱞᱮ ᱛᱟᱯᱮ ᱠᱟᱛᱮ ᱦᱟᱺᱰᱤ ᱫᱚᱦᱚ ᱦᱚᱪᱚ ᱞᱮᱫ ᱠᱤᱱᱟᱭ ᱞᱟᱲ ᱥᱟᱠᱟᱢ ᱨᱮ᱾ ᱟᱫᱚ ᱩᱱᱠᱤᱱ ᱜᱮ ᱯᱳᱭᱞᱳ ᱫᱚᱭ ᱪᱚᱰᱚᱨ ᱦᱚᱪᱚ ᱞᱮᱫ ᱠᱤᱱᱟ᱾ ᱟᱪᱪᱷᱟ᱾ ᱚᱱᱟ ᱯᱤᱞᱪᱩ ᱦᱟᱲᱟᱢ ᱚᱵᱚᱛᱟᱨ ᱨᱮᱜᱮ ᱯᱤᱞᱪᱩ ᱦᱟᱲᱟᱢ ᱜᱮ ᱯᱳᱭᱞᱳ ᱦᱟᱺᱰᱤ ᱫᱚᱭ ᱪᱚᱰᱚᱨ ᱟᱠᱟᱫᱟ᱾ ᱟᱪᱪᱷᱟ, ᱟᱪᱪᱷᱟ᱾ ᱚᱱᱟ ᱛᱮᱞᱟ ᱫᱚ ᱱᱤᱭᱟᱹ ᱜᱮ ᱦᱩᱭᱩᱜᱼᱟ᱾ ᱚᱱᱟ ᱛᱟᱭᱚᱢ ᱮᱥ ᱠᱮ ᱦᱟᱸᱥᱫᱟ ᱠᱩᱠᱞᱤ ᱫᱚᱦᱚ ᱟᱠᱟᱫᱟᱭ, ᱜᱚᱢᱠᱮ, ᱜᱚᱡ ᱜᱩᱨ ᱞᱮᱱᱠᱷᱟᱱ ᱠᱟᱨᱟᱢ ᱯᱩᱡᱟᱹ ᱜᱟᱱᱚᱜᱼᱟ ᱥᱮ ᱵᱟᱝ? ᱚᱱᱟ ᱵᱟᱠᱷᱨᱟ ᱛᱮᱢ ᱞᱟᱹᱭ ᱛᱟᱵᱚᱱᱟ ᱠᱟᱹᱴᱤᱡ᱾ ᱜᱚᱡ ᱜᱩᱨ ᱞᱮᱱᱠᱷᱟᱱ ᱠᱟᱨᱟᱢ ᱯᱩᱡᱟᱹ ᱫᱚ ᱵᱟᱝ ᱜᱟᱱᱚᱜᱼᱟ᱾ ᱩᱱᱤ ᱜᱚᱡ ᱠᱟᱱ ᱜᱩᱨ ᱟᱠᱟᱱ ᱢᱟᱹᱱᱢᱤ ᱡᱮᱞᱮᱧ ᱰᱟᱦᱟᱨ, ᱢᱟᱱᱮ ᱡᱟᱝ ᱵᱟᱦᱟ ᱵᱳᱦᱮᱞ ᱛᱟᱭᱱᱚᱢ ᱵᱷᱟᱸᱰᱟᱱ ᱦᱩᱭᱩᱜᱼᱟ᱾ ᱵᱷᱟᱸᱰᱟᱱ ᱯᱚᱨᱮ ᱠᱟᱨᱟᱢ ᱵᱚᱸᱜᱟ ᱫᱚ ᱦᱩᱭᱩᱜᱼᱟ᱾ ᱟᱪᱪᱷᱟ᱾ ᱚᱱᱟ ᱛᱟᱭᱚᱢ ᱟᱨᱚᱛᱤ ᱢᱩᱨᱢᱩ ᱠᱩᱠᱞᱤ ᱫᱚᱦᱚ ᱟᱠᱟᱫᱟᱭ, ᱜᱚᱢᱠᱮ, ᱢᱟᱹᱱᱢᱤ ᱥᱤᱨᱡᱚᱱ ᱛᱟᱭᱚᱢ ᱠᱷᱮᱨᱣᱟᱞ ᱟᱨ ᱫᱤᱠᱩ ᱫᱚ ᱚᱠᱟ ᱠᱷᱚᱱ ᱠᱚ ᱵᱷᱮᱜᱟᱨ ᱮᱱᱟ? ᱟᱹᱰᱤ ᱱᱟᱯᱟᱭ ᱠᱟᱛᱷᱟ ᱠᱟᱱᱟ, ᱟᱹᱰᱤ ᱜᱩᱨᱩᱛᱛᱚ ᱠᱩᱠᱞᱤ ᱠᱟᱱᱟ᱾ ᱟᱫᱚ ᱵᱤᱱᱛᱤ ᱨᱮ ᱟᱸᱡᱚᱢᱚᱜ ᱠᱟᱱᱟ ᱡᱮ ᱯᱳᱭᱞᱳ ᱛᱮᱫᱚ ᱱᱚᱣᱟ ᱢᱚᱧᱪᱚᱯᱩᱨᱤ ᱫᱟᱜ ᱫᱚ ᱵᱟᱝ ᱛᱟᱦᱮᱸ ᱠᱟᱱᱟ᱾ ᱩᱱ ᱥᱚᱢᱚᱭ ᱜᱮ ᱴᱷᱟᱹᱠᱩᱨ ᱡᱤ ᱫᱚ ᱢᱟᱹᱱᱢᱤ ᱥᱤᱨᱡᱚᱱ ᱠᱟᱛᱷᱟᱭ ᱞᱟᱹᱭ ᱞᱮᱫᱟ ᱟᱨ ᱵᱚᱸᱜᱟ ᱵᱩᱨᱩ ᱠᱚ ᱢᱟᱹᱱᱢᱤ ᱦᱚᱸᱠᱚ ᱵᱮᱱᱟᱣ ᱞᱮᱫ ᱠᱚᱣᱟ ᱦᱟᱥᱟ ᱨᱮᱱ᱾ ᱦᱟᱥᱟ ᱨᱮᱱ᱾ ᱦᱟᱥᱟ ᱨᱮᱱ ᱢᱟᱹᱱᱢᱤ ᱵᱮᱱᱟᱣ ᱠᱟᱛᱮ ᱡᱚᱠᱷᱚᱱ ᱴᱷᱟᱹᱠᱩᱨ ᱡᱤᱵᱽ ᱫᱟᱱ ᱮᱢᱟᱫ ᱠᱤᱱᱟ, ᱩᱱᱠᱤᱱ ᱫᱚᱠᱤᱱ ᱵᱟᱧᱪᱟᱣ ᱞᱮᱱᱟ᱾ ᱤᱱᱟᱹ ᱛᱟᱭᱚᱢ ᱫᱟᱜ ᱛᱮᱛᱟᱝ ᱞᱮᱫ ᱠᱤᱱᱟ᱾ ᱩᱱ ᱥᱚᱢᱚᱭ ᱩᱱᱠᱤᱱ ᱫᱟᱜ ᱧᱩ ᱦᱚᱪᱚ ᱞᱟᱹᱜᱤᱫ ᱛᱮ ᱵᱚᱸᱜᱟ ᱵᱩᱨᱩ ᱠᱚ ᱠᱩᱧ ᱠᱚ ᱛᱟᱲᱟᱣ ᱞᱮᱫᱟ ᱢᱚᱧᱪᱚᱯᱩᱨᱤ ᱨᱮ᱾ ᱟᱪᱪᱷᱟ᱾ ᱚᱱᱟ ᱠᱩᱧ ᱠᱷᱚᱱ ᱜᱮ ᱫᱟᱜ ᱫᱚ ᱩᱰᱩᱠᱮᱱᱟ ᱟᱨ ᱢᱚᱧᱪᱚᱯᱩᱨᱤ ᱫᱚ ᱰᱩᱵᱩᱡ ᱮᱱᱟ᱾ ᱰᱩᱵᱩᱡ ᱮᱱᱟ᱾ ᱟᱫᱚ ᱰᱩᱵᱩᱡ ᱮᱱ ᱨᱮᱦᱚᱸ ᱞᱩᱜᱩᱵᱩᱨᱩ ᱫᱚ ᱵᱟᱝ ᱰᱩᱵᱩᱡ ᱞᱮᱱᱟ᱾ ᱟᱨ ᱚᱱᱟ ᱞᱩᱜᱩᱵᱩᱨᱩ ᱨᱮᱱᱟᱜ ᱢᱤᱫ ᱯᱟᱦᱴᱟ ᱛᱟᱭᱚᱢ ᱥᱮᱫ ᱨᱮ ᱯᱚᱪᱷᱤᱢ ᱱᱟᱠᱷᱟ ᱨᱮ ᱩᱱᱠᱤᱱ ᱫᱚᱠᱤᱱ ᱛᱟᱹᱯᱩᱜ ᱞᱮᱱ ᱛᱟᱦᱮᱸ ᱠᱟᱱᱟ᱾ ᱟᱪᱪᱷᱟ᱾ ᱟᱫᱚ ᱚᱠᱚᱭ ᱜᱩᱨᱩ ᱠᱚᱫᱚ ᱢᱮᱱᱟ ᱞᱩᱜᱩᱵᱩᱨᱩ ᱨᱮᱱᱟᱜ ᱜᱮ ᱞᱩᱜᱩ ᱰᱷᱤᱯ ᱨᱮᱜᱮ, ᱚᱠᱚᱭ ᱫᱚᱠᱚ ᱢᱮᱱᱟ ᱞᱩᱜᱩᱵᱩᱨᱩ ᱦᱟᱱᱟ ᱥᱟᱦᱟ, ᱫᱚᱨᱭᱟ ᱦᱟᱱᱟ ᱥᱟᱦᱟ ᱨᱮ ᱢᱤᱫᱴᱟᱝ ᱡᱟᱦᱟᱸ ᱰᱷᱤᱯ ᱛᱟᱦᱮᱸ ᱠᱟᱱᱟ, ᱚᱱᱟ ᱫᱷᱟᱨᱮ ᱨᱮ᱾ ᱟᱫᱚ ᱚᱱᱟ ᱫᱚ ᱡᱟᱭᱦᱳᱠ, ᱡᱟᱦᱟᱸ ᱨᱮᱠᱤᱱ ᱛᱟᱹᱯᱩᱜ ᱠᱟᱱᱟ ᱠᱤᱱ᱾ ᱩᱱᱠᱤᱱ ᱦᱟᱥᱟ ᱨᱮᱱ ᱵᱮᱱᱟᱣ ᱢᱟᱹᱱᱢᱤ᱾ ᱦᱟᱥᱟ ᱨᱮᱱ ᱵᱮᱱᱟᱣ ᱢᱟᱹᱱᱢᱤ᱾ ᱟᱪᱪᱷᱟ, ᱟᱪᱪᱷᱟ᱾ ᱤᱱᱟᱹ ᱛᱟᱭᱚᱢ ᱩᱱᱠᱤᱱ ᱫᱚ ᱦᱟᱸᱜ ᱵᱟᱠᱚ ᱯᱟᱸᱡᱟ ᱧᱟᱢ ᱟᱠᱟᱫ ᱠᱤᱱᱟ᱾ ᱛᱟᱦᱞᱮ ᱱᱚᱛᱮ ᱡᱟᱞᱟᱯᱩᱨᱤ ᱥᱚᱵᱷᱟ ᱞᱟᱹᱜᱤᱫ ᱛᱮ ᱛᱟᱭᱟᱱ ᱢᱟᱜᱟᱲ ᱵᱮᱱᱟᱣ ᱛᱟᱭᱱᱚᱢ, ᱵᱳᱣᱟᱲ, ᱤᱪᱟᱹᱜ, ᱠᱟᱴᱠᱚᱢ, ᱦᱚᱨᱚ, ᱞᱮᱸᱰᱮᱫ ᱵᱮᱱᱟᱣ ᱛᱟᱭᱱᱚᱢ ᱦᱟᱸᱥ ᱦᱟᱸᱥᱤᱞ ᱪᱮᱬᱮ ᱠᱚ ᱵᱮᱱᱟᱣ ᱠᱮᱫ ᱠᱤᱱᱟ᱾ ᱟᱨ ᱦᱟᱸᱥ ᱦᱟᱸᱥᱤᱞ ᱪᱮᱬᱮ ᱠᱷᱚᱱ ᱟᱵᱚ ᱵᱚᱱ ᱡᱟᱱᱟᱢ ᱮᱱᱟ, ᱯᱤᱞᱪᱩ ᱦᱟᱲᱟᱢ, ᱯᱤᱞᱪᱩ ᱵᱩᱲᱦᱤ᱾ ᱯᱤᱞᱪᱩ ᱦᱟᱲᱟᱢ, ᱯᱤᱞᱪᱩ ᱵᱩᱲᱦᱤ᱾ ᱛᱟᱦᱞᱮ ᱛᱟᱭᱚᱢ ᱛᱮ ᱦᱟᱱᱠᱩ ᱠᱚ ᱯᱟᱸᱡᱟ ᱧᱟᱢ ᱠᱮᱫ ᱠᱚᱣᱟ᱾ ᱟᱪᱪᱷᱟ᱾ ᱞᱤᱴᱟᱹ ᱜᱚᱸᱥᱟᱭ ᱯᱟᱸᱡᱟ ᱧᱟᱢ ᱠᱮᱫ ᱠᱚᱣᱟ᱾ ᱩᱱᱠᱩ ᱫᱚᱠᱚ ᱢᱮᱛᱟᱜ ᱠᱚᱣᱟ ᱫᱮᱵ ᱵᱚᱝᱥᱤ, ᱡᱩᱫᱩ ᱵᱚᱝᱥᱤ᱾ ᱟᱪᱪᱷᱟ᱾ ᱟᱫᱚ ᱩᱱᱠᱩ ᱨᱮᱱ ᱯᱚᱯᱚᱝᱲᱟ ᱜᱮ ᱦᱩᱭᱩᱜ ᱠᱟᱱᱟ ᱠᱚ ᱥᱟᱦᱮᱵᱽ, ᱩᱱᱠᱩ ᱨᱮᱱ ᱯᱚᱯᱚᱝᱲᱟ ᱠᱚ ᱦᱩᱭᱩᱜ ᱠᱟᱱᱟ ᱢᱩᱥᱞᱟᱹ᱾ ᱟᱪᱪᱷᱟ᱾ ᱩᱱᱠᱩ ᱠᱷᱚᱱ ᱜᱮᱠᱚ ᱫᱤᱠᱩ ᱠᱟᱱᱟ ᱥᱮ ᱮᱢᱟᱱ ᱮᱢᱟᱱ ᱪᱷᱟᱹᱛᱤᱠ ᱠᱚ ᱥᱤᱨᱡᱟᱹᱣ ᱟᱠᱟᱱᱟ᱾ ᱟᱪᱪᱷᱟ, ᱟᱪᱪᱷᱟ, ᱟᱪᱪᱷᱟ᱾ ᱚᱱᱟᱛᱮ ᱱᱚᱣᱟ ᱫᱤᱥᱚᱢ ᱫᱚ ᱟᱵᱚᱣᱟᱜ ᱠᱟᱱᱟ, ᱩᱱᱠᱩ ᱫᱚ ᱦᱟᱱᱛᱮ ᱠᱷᱚᱱ ᱦᱤᱡᱩᱜ ᱦᱚᱲ ᱠᱟᱱᱟ ᱠᱚ᱾ ᱟᱪᱪᱷᱟ, ᱟᱪᱪᱷᱟ᱾ ᱛᱟᱦᱞᱮ ᱵᱚᱱ ᱵᱩᱡᱷᱟᱹᱣ ᱠᱮᱫᱟ, ᱠᱷᱮᱨᱣᱟᱲ ᱫᱚ ᱦᱟᱸᱥ ᱦᱟᱸᱥᱤᱞ ᱪᱮᱬᱮ ᱦᱚᱯᱚᱱ ᱠᱷᱚᱱ ᱠᱚ ᱵᱩᱥᱟᱹᱲ ᱟᱠᱟᱱᱟ᱾ ᱟᱨ ᱫᱤᱠᱩ ᱠᱚ, ᱪᱷᱟᱹᱛᱤᱠ ᱠᱚ, ᱛᱩᱲᱩᱠ ᱠᱚ ᱥᱮ ᱮᱴᱟᱜ ᱮᱴᱟᱜ ᱡᱟᱹᱛᱤ ᱯᱟᱹᱨᱤᱥ ᱦᱚᱲ ᱫᱚ ᱦᱟᱱᱠᱩ ᱡᱟᱦᱟᱸᱭ ᱦᱟᱥᱟ ᱨᱮᱱ ᱯᱟᱹᱦᱤᱞ ᱵᱮᱱᱟᱣ, ᱯᱟᱹᱦᱤᱞ ᱵᱮᱱᱟᱣ ᱦᱚᱲ᱾ ᱡᱟᱦᱟᱸᱭ ᱫᱮᱵ ᱵᱚᱝᱥᱤ, ᱡᱩᱫᱩ ᱵᱚᱝᱥᱤ, ᱩᱱᱠᱤᱱ ᱨᱮᱱ ᱵᱚᱝᱥᱚᱫᱷᱚᱨ᱾ ᱟᱪᱪᱷᱟ, ᱟᱪᱪᱷᱟ᱾ ᱚᱱᱟ ᱛᱟᱭᱚᱢ ᱢᱩᱨᱢᱩ ᱵᱟᱹᱵᱩ ᱚᱯᱷᱤᱥᱤᱭᱟᱞ ᱠᱩᱠᱞᱤ ᱫᱚᱦᱚ ᱟᱠᱟᱫᱟᱭ, ᱜᱚᱢᱠᱮ, ᱢᱩᱨᱢᱩ ᱫᱚ ᱛᱤᱱ ᱞᱮᱠᱟᱱ ᱢᱩᱨᱢᱩ ᱢᱮᱱᱟᱜ ᱠᱚᱣᱟ? ᱱᱚᱜᱼᱚ ᱱᱟ ᱵᱟᱠᱷᱨᱟ ᱛᱮᱢ ᱞᱟᱹᱭ ᱛᱟᱵᱚᱱᱟ᱾ ᱟᱫᱚ ᱱᱟᱦᱟᱜ ᱵᱤᱱᱛᱤ ᱨᱮ ᱟᱸᱡᱚᱢ ᱟᱠᱟᱱᱟ ᱡᱮ ᱡᱚᱛᱚ ᱯᱟᱹᱨᱤᱥ ᱜᱮ 12 ᱠᱷᱩᱸᱴ ᱛᱮᱠᱚ ᱦᱟᱹᱴᱤᱧ ᱞᱮᱫ ᱠᱚᱣᱟ᱾ ᱟᱪᱪᱷᱟ᱾ ᱛᱚ ᱱᱤᱛᱚᱜ ᱡᱟᱦᱟᱸ ᱞᱮᱠᱟ ᱟᱭᱢᱟ ᱟᱭᱢᱟ ᱯᱩᱛᱷᱤ ᱠᱚᱨᱮ ᱧᱮᱞᱚᱜ ᱠᱟᱱᱟ, ᱚᱱᱟ 12 ᱠᱷᱚᱱ ᱫᱚᱠᱚ ᱵᱮᱥᱤ ᱠᱟᱱᱟ᱾ ᱚᱠᱟ ᱨᱮᱫᱚ ᱧᱮᱞᱚᱜ ᱠᱟᱱᱟ 18, ᱚᱠᱟ ᱨᱮᱫᱚ ᱧᱮᱞ ᱧᱟᱢᱚᱜ ᱠᱟᱱᱟ ᱢᱤᱫ ᱤᱥᱤ ᱦᱚᱸ, ᱚᱠᱟ ᱨᱮᱫᱚ ᱢᱤᱫ ᱤᱥᱤ ᱢᱚᱬᱮ ᱛᱩᱨᱩᱭ ᱜᱚᱴᱟᱝ ᱦᱚᱸ᱾ ᱟᱪᱪᱷᱟ᱾ ᱟᱫᱚ ᱚᱱᱠᱟ ᱞᱮᱠᱟᱛᱮ ᱥᱚᱴᱷᱤᱠ ᱥᱟᱺᱦᱤᱡ ᱫᱚ ᱵᱟᱝ ᱞᱟᱹᱭ ᱜᱟᱱᱚᱜ ᱠᱟᱱᱟ᱾ ᱛᱚᱵᱮ ᱠᱷᱮᱨᱣᱟᱞ ᱫᱚ 12 ᱯᱟᱹᱨᱤᱥ, 12 ᱯᱟᱹᱨᱤᱥ ᱢᱚᱫᱽᱫᱷᱮ ᱨᱮ ᱢᱩᱨᱢᱩ, ᱢᱩᱨᱢᱩ ᱠᱚ ᱟᱵᱟᱨ 12 ᱠᱷᱩᱸᱴ, ᱱᱚᱣᱟ ᱜᱮ ᱯᱷᱮᱰᱟᱛ ᱨᱮᱱᱟᱜ ᱠᱟᱛᱷᱟ ᱫᱚ ᱠᱟᱱᱟ᱾ ᱟᱪᱪᱷᱟ, ᱟᱪᱪᱷᱟ᱾ ᱡᱮᱢᱚᱱ ᱥᱟᱫᱟ ᱢᱩᱨᱢᱩ, ᱵᱤᱴᱚᱞ ᱢᱩᱨᱢᱩ, ᱪᱟᱢᱯᱟ ᱢᱩᱨᱢᱩ, ᱩᱫᱽᱜᱳᱭ ᱢᱩᱨᱢᱩ, ᱨᱚᱜ ᱞᱩᱛᱩᱨ ᱢᱩᱨᱢᱩ, ᱴᱤᱠᱟᱹ ᱢᱩᱨᱢᱩ, ᱦᱟᱲᱜᱤᱞᱟᱹ ᱢᱩᱨᱢᱩ, ᱚᱱᱠᱟ ᱮᱢᱟᱱ ᱮᱢᱟᱱ ᱢᱮᱱᱟᱜᱼᱟ᱾ ᱟᱪᱪᱷᱟ, ᱟᱪᱪᱷᱟ᱾ ᱛᱚ ᱱᱤᱛᱚᱜ ᱫᱚ ᱟᱫᱚ 12 ᱯᱟᱹᱨᱤᱥ ᱠᱷᱚᱱ ᱫᱚᱠᱚ, 12 ᱠᱷᱩᱸᱴ ᱠᱷᱚᱱ ᱫᱚᱠᱚ ᱵᱮᱥᱤ ᱠᱟᱱᱟ᱾ ᱵᱮᱥᱤ ᱠᱟᱱᱟ᱾ ᱟᱫᱚ ᱪᱮᱫ ᱞᱮᱠᱟ ᱛᱮᱠᱚ ᱵᱮᱥᱤ ᱠᱟᱱᱟ ᱦᱟᱸᱜ? ᱡᱮᱢᱚᱱ ᱥᱟᱵ ᱠᱟᱜ ᱢᱮ, ᱚᱠᱚᱭ ᱫᱚ ᱥᱤᱸᱫᱩᱨ ᱨᱮ ᱥᱩᱱᱩᱢ ᱞᱟᱜᱟᱣ ᱦᱤᱲᱤᱧ ᱠᱮᱫᱟ᱾ ᱟᱪᱪᱷᱟ᱾ ᱟᱫᱚ ᱩᱱᱠᱩ ᱫᱚᱠᱚ ᱧᱩᱛᱩᱢ ᱮᱱᱟ ᱥᱟᱫᱟ ᱢᱩᱨᱢᱩ᱾ ᱚᱱᱟᱜᱮ ᱟᱵᱟᱨ ᱚᱠᱚᱭ ᱪᱚᱠᱚ ᱞᱟᱹᱭ ᱠᱮᱫᱟ ᱩᱫᱽᱜᱟᱹᱭ ᱢᱩᱨᱢᱩ᱾ ᱟᱪᱪᱷᱟ, ᱟᱪᱪᱷᱟ᱾ ᱟᱫᱚ ᱱᱤᱛᱚᱜ ᱵᱟᱝ ᱵᱩᱡᱽ ᱠᱟᱛᱮ ᱥᱟᱫᱟ ᱢᱩᱨᱢᱩ ᱢᱤᱫᱴᱟᱝ ᱠᱚ ᱧᱩᱛᱩᱢ ᱮᱱᱟ, ᱩᱫᱽᱜᱟᱹᱭ ᱢᱩᱨᱢᱩ ᱢᱤᱫᱴᱟᱝ᱾ ᱠᱤᱱᱛᱩ ᱠᱟᱛᱷᱟ ᱫᱚ ᱢᱤᱫ ᱜᱮᱭᱟ᱾ ᱢᱤᱫ ᱜᱮᱭᱟ᱾ ᱚᱱᱠᱟ ᱠᱟᱨᱚᱱ ᱛᱮ 12 ᱠᱷᱩᱸᱴ ᱠᱷᱚᱱ ᱫᱚᱠᱚ ᱵᱮᱥᱤ ᱠᱟᱱᱟ᱾ ᱦᱮᱸ᱾ ᱟᱫᱚ ᱵᱩᱴᱟᱹ ᱥᱟᱺᱦᱤᱡ ᱫᱚ ᱞᱟᱹᱭ ᱫᱚ ᱢᱩᱥᱠᱤᱞ ᱜᱮᱭᱟ᱾ ᱢᱩᱥᱠᱤᱞᱚᱜ ᱠᱟᱱ ᱜᱮᱭᱟ᱾ ᱚᱱᱟ ᱛᱟᱭᱚᱢ ᱢᱟᱨᱥᱟᱞ ᱢᱩᱨᱢᱩ ᱠᱩᱠᱞᱤ ᱫᱚᱦᱚ ᱠᱟᱫᱟᱭ, ᱜᱚᱢᱠᱮ, ᱠᱟᱨᱟᱢ ᱯᱚᱨᱚᱵᱽ ᱫᱚ ᱟᱵᱚ ᱥᱟᱶᱛᱟ ᱨᱮᱱᱟᱜ ᱠᱟᱱᱟ ᱥᱮ ᱵᱟᱝ? ᱟᱹᱰᱤ ᱡᱚᱛᱷᱟᱛ ᱠᱟᱛᱷᱟ ᱠᱟᱱᱟ᱾ ᱚᱱᱟ ᱵᱟᱠᱷᱨᱟ ᱛᱮᱢ ᱞᱟᱹᱭ ᱛᱟᱵᱚᱱᱟ᱾ ᱟᱫᱚ ᱛᱮᱦᱮᱧ ᱫᱚ ᱯᱚᱥᱪᱤᱢ ᱵᱟᱝᱞᱟ ᱨᱮ ᱵᱟᱠᱷᱟᱱ ᱵᱷᱟᱨᱚᱛ ᱵᱚᱨᱥᱚ ᱨᱮᱵᱚᱱ ᱧᱮᱞ ᱢᱟ, ᱚᱠᱚᱭ ᱠᱚ ᱠᱟᱨᱟᱢᱚᱜ ᱠᱟᱱᱟ? ᱛᱩᱲᱩᱠ ᱠᱚ ᱠᱟᱨᱟᱢᱚᱜ ᱠᱟᱱᱟ? ᱵᱟᱝ᱾ ᱤᱥᱟᱹᱭ ᱠᱚ ᱠᱟᱨᱟᱢᱚᱜ ᱠᱟᱱᱟ? ᱵᱟᱝ᱾ ᱵᱟᱝᱜᱟᱞᱤ ᱠᱚ ᱠᱟᱨᱟᱢᱚᱜ ᱠᱟᱱᱟ? ᱵᱟᱝ᱾ ᱚᱠᱚᱭ ᱠᱚ ᱠᱟᱨᱟᱢᱚᱜ ᱠᱟᱱᱟ? ᱠᱟᱨᱟᱢᱚᱜ ᱠᱟᱱᱟ ᱠᱚ ᱢᱟᱦᱨᱟ, ᱠᱟᱨᱟᱢᱚᱜ ᱠᱟᱱᱟ ᱠᱚ ᱵᱷᱩᱭᱟᱹ, ᱠᱟᱨᱟᱢᱚᱜ ᱠᱟᱱᱟ ᱠᱚ ᱢᱟᱦᱞᱮ, ᱠᱟᱨᱟᱢᱚᱜ ᱠᱟᱱᱟ ᱠᱚ ᱢᱩᱰᱟᱹ, ᱟᱨ ᱟᱵᱚ ᱥᱟᱱᱛᱟᱲ᱾ ᱥᱟᱱᱛᱟᱲ᱾ ᱛᱟᱦᱞᱮ ᱱᱚᱰᱮ ᱠᱷᱚᱱ ᱜᱮᱛᱚ ᱯᱚᱨᱤᱥᱠᱟᱨᱚᱜ ᱠᱟᱱᱟ ᱡᱮ ᱱᱚᱣᱟ ᱫᱚ ᱠᱷᱮᱨᱣᱟᱲ ᱜᱩᱴ ᱠᱚᱣᱟᱜ ᱠᱟᱨᱟᱢ ᱠᱟᱱᱟ᱾ ᱟᱪᱪᱷᱟ, ᱟᱪᱪᱷᱟ᱾ ᱟᱫᱚ ᱚᱱᱟ ᱢᱟ ᱵᱤᱨ ᱦᱚᱲ, ᱴᱳᱴᱳ, ᱩᱱᱠᱩ ᱠᱳᱞ, ᱵᱷᱤᱞ, ᱢᱟᱦᱞᱮ, ᱢᱩᱰᱟᱹ ᱡᱚᱛᱚ ᱜᱮᱛᱚ ᱠᱷᱮᱨᱣᱟᱞ ᱵᱚᱱ ᱛᱟᱦᱮᱸ ᱠᱟᱱᱟ᱾ ᱛᱟᱦᱞᱮ ᱱᱚᱣᱟ ᱠᱩᱠᱞᱤ ᱨᱮᱱᱟᱜ ᱠᱟᱛᱷᱟ ᱜᱮ ᱵᱟᱝ ᱠᱟᱱᱟ᱾ ᱟᱪᱪᱷᱟ᱾ ᱠᱷᱮᱨᱣᱟᱞ ᱜᱩᱴᱟᱜ ᱠᱟᱨᱟᱢ ᱠᱟᱱᱟ᱾ ᱠᱷᱮᱨᱣᱟᱞ ᱜᱩᱴ ᱵᱚᱱ ᱦᱟᱹᱴᱤᱧ ᱟᱠᱟᱱᱟ, ᱚᱱᱟᱛᱮ ᱢᱟᱦᱞᱮ ᱦᱚᱸᱠᱚ ᱠᱟᱨᱟᱢᱚᱜ ᱠᱟᱱᱟ, ᱵᱷᱩᱭᱟᱹ ᱦᱚᱸᱠᱚ ᱠᱟᱨᱟᱢᱚᱜ ᱠᱟᱱᱟ, ᱟᱵᱚ ᱦᱚᱸᱵᱚᱱ ᱠᱟᱨᱟᱢᱚᱜ ᱠᱟᱱᱟ᱾ ᱩᱠᱩᱨ ᱫᱤᱠᱩ ᱛᱟᱞᱟ ᱛᱚ ᱠᱟᱨᱟᱢ ᱫᱚ ᱵᱟᱹᱱᱩᱜᱼᱟ᱾ ᱵᱟᱹᱱᱩᱜᱼᱟ᱾ ᱡᱟᱦᱟᱸ ᱵᱟᱝᱜᱟᱞᱤ ᱠᱚ ᱠᱟᱨᱟᱢᱚᱜ ᱠᱟᱱᱟ ᱠᱚ, ᱵᱟᱝ᱾ ᱥᱮ ᱛᱩᱲᱩᱠ ᱠᱚ ᱠᱟᱨᱟᱢᱚᱜ ᱠᱟᱱᱟ, ᱥᱮ ᱤᱥᱟᱹᱭ ᱠᱚ ᱠᱟᱨᱟᱢᱚᱜ ᱠᱟᱱᱟ, ᱥᱮ ᱥᱟᱦᱮᱵ ᱠᱚ ᱠᱟᱨᱟᱢᱚᱜ ᱠᱟᱱᱟ᱾ ᱛᱟᱦᱞᱮ ᱱᱚᱣᱟ ᱩᱛᱛᱚᱨ ᱫᱚ ᱦᱩᱭᱱᱟ, ᱠᱟᱨᱟᱢ ᱫᱚ ᱠᱷᱮᱨᱣᱟᱲ ᱠᱚᱣᱟᱜ ᱠᱟᱱᱟ᱾ ᱠᱷᱮᱨᱣᱟᱲ ᱠᱚᱣᱟᱜ ᱜᱮ ᱠᱟᱱᱟ᱾ ᱟᱪᱪᱷᱟ, ᱚᱱᱟ ᱛᱟᱭᱚᱢ ᱨᱟᱡᱮᱥ ᱢᱟᱱᱰᱤ ᱢᱚᱭᱩᱨᱵᱷᱚᱸᱡᱽ ᱰᱤᱥᱴᱨᱤᱠᱴ ᱠᱷᱚᱱᱟᱜ ᱠᱩᱠᱞᱤ ᱫᱚᱦᱚ ᱠᱟᱫᱟᱭ, ᱜᱚᱢᱠᱮ, ᱵᱟᱯᱞᱟ ᱨᱮ ᱫᱟᱹᱣᱲᱟᱹ ᱪᱮᱛᱟᱱ ᱨᱮ ᱥᱮ ᱜᱷᱚᱲᱟ ᱠᱟᱛᱮ ᱤᱛᱩᱫ ᱥᱤᱸᱫᱩᱨ ᱫᱚ ᱪᱮᱫᱟᱜ ᱦᱩᱭᱩᱜᱼᱟ? ᱴᱷᱤᱠ᱾ ᱚᱱᱟ ᱵᱟᱠᱷᱨᱟ ᱛᱮᱢ ᱞᱟᱹᱭ ᱛᱟᱵᱚᱱᱟ᱾ ᱟᱹᱰᱤ ᱡᱚᱛᱷᱟᱛ ᱠᱟᱛᱷᱟ ᱠᱟᱱᱟ᱾ ᱟᱫᱚ ᱵᱟᱯᱞᱟ ᱫᱚ ᱪᱮᱫᱟᱜ ᱦᱩᱭᱩᱜᱼᱟ? ᱢᱤᱫᱴᱟᱝ ᱠᱚᱲᱟ ᱟᱨ ᱠᱩᱲᱤ ᱢᱤᱫᱴᱟᱝ ᱥᱚᱝᱥᱟᱨ ᱠᱤᱱ ᱛᱮᱭᱟᱨ, ᱧᱟᱯᱟᱢ ᱟᱹᱠᱤᱱ, ᱚᱱᱟ ᱦᱩᱭᱩᱜ ᱠᱟᱱᱟ ᱵᱟᱯᱞᱟ᱾ ᱦᱳᱭ᱾ ᱢᱮᱱ ᱫᱚ ᱢᱟᱹᱱᱢᱤ ᱠᱷᱚᱱ ᱢᱟᱹᱱᱢᱤ ᱠᱚ ᱵᱟᱹᱰᱚᱜᱼᱟ᱾ ᱵᱟᱹᱰᱚᱜᱼᱟ᱾ ᱛᱟᱦᱞᱮ ᱢᱟᱹᱱᱢᱤ ᱠᱷᱚᱱ ᱢᱟᱹᱱᱢᱤ ᱵᱟᱹᱰ ᱨᱮᱱᱟᱜ ᱢᱟᱱᱮ ᱫᱚ ᱪᱮᱫ ᱠᱟᱱᱟ? ᱚᱠᱚᱭ ᱢᱟᱹᱱᱢᱤ ᱫᱚᱭ ᱵᱟᱹᱰ ᱠᱚᱣᱟ? ᱥᱤᱨᱡᱚᱱᱤᱭᱟᱹ ᱴᱷᱟᱹᱠᱩᱨ᱾ ᱴᱷᱟᱹᱠᱩᱨ ᱫᱚ ᱚᱠᱚᱭ? ᱪᱟᱸᱫᱚ ᱵᱚᱸᱜᱟ᱾ ᱛᱟᱨ ᱢᱟᱱᱮ ᱴᱷᱟᱹᱠᱩᱨ ᱡᱚᱠᱷᱚᱱ ᱢᱟᱹᱱᱢᱤ ᱵᱟᱹᱰ ᱠᱚᱣᱟ, ᱩᱱ ᱫᱚ ᱵᱟᱨᱭᱟ ᱧᱩᱛᱩᱢ ᱵᱚᱞᱮ ᱴᱷᱟᱹᱠᱩᱨ ᱟᱨ ᱴᱷᱟᱹᱠᱨᱟᱹᱱ᱾ ᱴᱷᱟᱹᱠᱨᱟᱹᱱ᱾ ᱛᱟᱦᱞᱮ ᱴᱷᱟᱹᱠᱩᱨ ᱟᱨ ᱴᱷᱟᱹᱠᱨᱟᱹᱱ ᱪᱷᱟᱲᱟ ᱮᱴᱟᱜ ᱠᱚᱣᱟᱜ ᱫᱚ ᱢᱟᱹᱱᱢᱤ ᱵᱟᱹᱰ ᱨᱮᱱᱟᱜ ᱫᱟᱲᱮ ᱵᱟᱹᱱᱩᱜᱼᱟ᱾ ᱵᱟᱹᱱᱩᱜᱼᱟ᱾ ᱛᱟᱦᱞᱮ ᱛᱮᱦᱮᱧ ᱡᱚᱠᱷᱚᱱ ᱱᱩᱭ ᱠᱚᱲᱟ ᱟᱨ ᱠᱩᱲᱤ ᱵᱚᱱ ᱵᱟᱯᱞᱟᱭᱮᱫ ᱠᱤᱱᱟ, ᱱᱩᱠᱤᱱ ᱦᱚᱸᱛᱚ ᱢᱟᱹᱱᱢᱤ ᱵᱚᱱ ᱵᱟᱹᱰ ᱦᱚᱪᱚ ᱠᱤᱱᱟ᱾ ᱦᱳᱭ, ᱦᱳᱭ᱾ ᱛᱟᱦᱞᱮ ᱱᱩᱠᱤᱱ ᱴᱷᱮᱱ ᱴᱷᱟᱹᱠᱩᱨ ᱟᱨ ᱴᱷᱟᱹᱠᱨᱟᱹᱱᱟᱜ ᱫᱟᱲᱮ ᱦᱤᱡᱩᱜᱼᱟ᱾ ᱦᱤᱡᱩᱜᱼᱟ᱾ ᱥᱮᱵᱚᱱ ᱟᱹᱜᱩᱭ ᱫᱟᱵᱚᱱ᱾ ᱟᱪᱪᱷᱟ᱾ ᱛᱟᱦᱞᱮ ᱴᱷᱟᱹᱠᱩᱨ ᱴᱷᱟᱹᱠᱨᱟᱹᱱ ᱫᱚ ᱚᱠᱟ ᱨᱮᱠᱤᱱ ᱛᱟᱦᱮᱱᱟ? ᱥᱚᱨᱚᱜᱽᱯᱩᱨᱤ ᱨᱮ᱾ ᱚᱱᱟᱛᱮ ᱡᱟᱦᱟᱸ ᱢᱟᱹᱱᱢᱤ ᱠᱚ ᱵᱚᱥᱚᱵᱟᱥᱟ ᱯᱚᱧᱪᱚᱯᱩᱨᱤ ᱫᱚ, ᱩᱱᱠᱤᱱ ᱠᱚᱲᱟ ᱠᱩᱲᱤ ᱵᱟᱯᱞᱟ ᱫᱚ ᱵᱟᱝ ᱦᱩᱭᱩᱜᱼᱟ᱾ ᱡᱟᱦᱟᱸ ᱨᱮ ᱴᱷᱟᱹᱠᱩᱨᱮ ᱛᱟᱦᱮᱱᱟ, ᱚᱸᱰᱮ ᱵᱟᱯᱞᱟ ᱦᱩᱭᱩᱜᱼᱟ᱾ ᱟᱪᱪᱷᱟ, ᱟᱪᱪᱷᱟ᱾ ᱴᱷᱟᱹᱠᱩᱨᱟᱜ ᱚᱵᱚᱥᱛᱷᱟᱱ ᱫᱚ ᱪᱮᱛᱟᱱ ᱨᱮ᱾ ᱚᱱᱟᱛᱮ ᱫᱟᱹᱣᱲᱟᱹ ᱨᱮ ᱟᱨ ᱵᱟᱝ ᱜᱷᱚᱲᱟ ᱠᱟᱛᱮ ᱩᱱᱠᱤᱱ ᱠᱚᱲᱟ ᱠᱩᱲᱤ ᱵᱟᱯᱞᱟ ᱦᱩᱭᱩᱜᱼᱟ, ᱡᱮᱢᱚᱱ ᱥᱚᱨᱚᱜᱽᱯᱩᱨᱤ ᱨᱮ ᱵᱟᱯᱞᱟ ᱫᱚ ᱦᱩᱭᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱡᱟᱦᱟᱸ ᱥᱚᱨᱚᱜᱽᱯᱩᱨᱤ ᱴᱷᱟᱹᱠᱩᱨ ᱟᱨ ᱴᱷᱟᱹᱠᱨᱟᱹᱱᱟᱜ ᱛᱟᱦᱮᱱ ᱡᱟᱭᱜᱟ ᱠᱟᱱᱟ, ᱚᱸᱰᱮ ᱵᱟᱯᱞᱟ ᱦᱩᱭᱩᱜ ᱠᱟᱱᱟ᱾ ᱟᱪᱪᱷᱟ᱾ ᱡᱟᱦᱟᱸ ᱨᱮ ᱢᱟᱹᱱᱢᱤ ᱠᱚ ᱛᱟᱦᱮᱱᱟ, ᱚᱸᱰᱮ ᱫᱚ ᱚᱱᱟᱛᱮ ᱵᱟᱯᱞᱟ ᱫᱚ ᱵᱟᱝ ᱦᱩᱭᱩᱜᱼᱟ᱾ ᱟᱪᱪᱷᱟ, ᱟᱪᱪᱷᱟ᱾ ᱚᱱᱟ ᱠᱷᱟᱹᱛᱤᱨ ᱛᱮᱜᱮ ᱚᱸᱰᱮ ᱵᱚᱱ ᱜᱷᱚᱲᱟ ᱠᱚᱣᱟ᱾ ᱦᱳᱭ, ᱮᱵᱟᱨᱮ ᱩᱱᱠᱤᱱ ᱫᱚ ᱴᱷᱟᱹᱠᱩᱨ ᱟᱨ ᱴᱷᱟᱹᱠᱨᱟᱹᱱ ᱠᱟᱱᱟ ᱠᱤᱱ᱾ ᱟᱪᱪᱷᱟ᱾ ᱤᱱᱟᱹ ᱦᱤᱞᱳᱜ, ᱤᱱᱟᱹ ᱵᱮᱲᱟ ᱫᱚ᱾ ᱤᱱᱟᱹ ᱵᱮᱲᱟ ᱫᱚ᱾ ᱩᱱᱠᱤᱱ ᱫᱚ ᱴᱷᱟᱹᱠᱩᱨ ᱟᱨ ᱴᱷᱟᱹᱠᱨᱟᱹᱱ ᱠᱟᱱᱟ ᱠᱤᱱ᱾ ᱟᱨ ᱴᱷᱟᱹᱠᱩᱨ ᱴᱷᱟᱹᱠᱨᱟᱹᱱ ᱫᱚ ᱚᱠᱟ ᱨᱮᱠᱤᱱ ᱛᱟᱦᱮᱱᱟ? ᱥᱚᱨᱚᱜᱽᱯᱩᱨᱤ ᱨᱮ᱾ ᱦᱳᱭ᱾ ᱚᱱᱟᱛᱮ ᱚᱛ ᱨᱮ ᱵᱟᱝ ᱠᱟᱛᱮ ᱪᱚᱴ ᱨᱮᱵᱚᱱ ᱵᱟᱯᱞᱟᱜᱼᱟ᱾ ᱟᱪᱪᱷᱟ, ᱟᱪᱪᱷᱟ, ᱟᱪᱪᱷᱟ᱾ ᱟᱨ ᱟᱭᱢᱟ ᱥᱟᱨᱦᱟᱣ᱾ ᱛᱮᱦᱮᱧ ᱟᱯᱮ ᱠᱚᱣᱟᱜ ᱠᱩᱠᱞᱤ ᱨᱮᱱᱟᱜ ᱛᱮᱞᱟ ᱠᱚ ᱛᱮᱦᱮᱧ ᱟᱹᱰᱤ ᱪᱮᱦᱨᱟᱭ ᱮᱢ ᱠᱮᱫ ᱛᱟᱵᱚᱱᱟ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱟᱨ ᱡᱟᱦᱟᱸᱭ ᱱᱚᱣᱟ ᱵᱷᱤᱰᱤᱭᱳ ᱠᱚᱯᱮ ᱧᱮᱞ ᱮᱫᱟ, ᱢᱟ ᱱᱚᱝᱠᱟ ᱠᱩᱠᱞᱤ ᱠᱚ ᱵᱷᱮᱡᱟᱭ ᱛᱟᱵᱚᱱ ᱯᱮ᱾ ᱟᱨ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱟᱨ ᱪᱮᱱᱮᱞ ᱥᱟᱵᱥᱠᱨᱟᱭᱤᱵ ᱫᱚ ᱮᱠᱟᱞ ᱟᱞᱚ ᱯᱮ ᱦᱤᱲᱤᱧ ᱛᱟᱵᱚᱱᱟ᱾ ᱢᱟ ᱛᱟᱦᱚᱞᱮ ᱫᱚᱦᱲᱟ ᱛᱮ ᱥᱟᱱᱟᱢ ᱠᱚᱜᱮ ᱡᱚᱦᱟᱨ ᱪᱟᱞ ᱠᱟᱛᱮ, ᱥᱟᱶᱛᱮ ᱜᱩᱨᱩ ᱵᱟᱵᱟ ᱦᱚᱸ ᱡᱚᱦᱟᱨ ᱪᱟᱞ ᱠᱟᱛᱮ, ᱟᱯᱮ ᱦᱚᱸ ᱥᱟᱱᱟᱢ ᱠᱚ ᱡᱚᱦᱟᱨ᱾ ᱱᱚᱰᱮ ᱰᱩᱜᱤ ᱦᱩᱭᱩᱜ ᱠᱟᱱᱟ᱾ ᱥᱟᱱᱟᱢ ᱠᱚᱜᱮ ᱢᱟ ᱡᱚᱦᱟᱨ᱾